ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱱᱤᱛᱚᱜ ᱡᱟᱦᱟᱸ ᱛᱟᱭᱚᱢ ᱥᱮᱫ ᱯᱷᱳᱴᱳ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱟᱥᱟᱢ ᱫᱤᱥᱚᱢ ᱨᱮᱱᱟᱜ ᱯᱷᱳᱴᱳ ᱠᱟᱱᱟ᱾ ᱜᱟᱛᱮ ᱠᱚ, ᱟᱥᱟᱢ ᱫᱤᱥᱚᱢ ᱨᱮᱱᱟᱜ ᱡᱟᱦᱟᱸ ᱠᱚᱠᱨᱟᱡᱷᱟᱨ ᱰᱤᱥᱴᱨᱤᱠᱴ ᱢᱮᱱᱟᱜᱼᱟ, ᱚᱸᱰᱮ ᱡᱟᱦᱟᱸ ᱢᱤᱫᱴᱮᱱ ᱟᱛᱳ ᱢᱮᱱᱟᱜᱼᱟ ᱠᱟᱨᱤᱜᱟᱸᱣ, ᱚᱸᱰᱮ ᱥᱟᱱᱛᱟᱞ ᱥᱟᱶᱛᱮ ᱟᱹᱰᱤ ᱜᱮ ᱵᱟᱹᱲᱤᱡ ᱦᱩᱭ ᱠᱟᱱᱟ᱾ ᱜᱟᱛᱮ ᱠᱚ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ, ᱛᱟᱠᱤ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱥᱟᱢ ᱨᱮᱱᱟᱜ ᱠᱚᱠᱨᱟᱡᱷᱟᱨ ᱰᱤᱥᱴᱨᱤᱠᱴ, ᱩᱥᱠᱮ ᱵᱟᱫ ᱢᱤᱫᱴᱮᱡ ᱟᱛᱳ ᱢᱮᱱᱟᱜᱼᱟ ᱠᱟᱨᱤᱜᱟᱸᱣ᱾ ᱚᱱᱟ ᱟᱛᱳ ᱨᱮ ᱥᱟᱠᱨᱟᱛ ᱦᱤᱞᱳᱜ, ᱥᱚᱦᱨᱟᱭ ᱟᱨ ᱥᱟᱠᱨᱟᱛ ᱟᱭᱢᱟ ᱜᱟᱱ ᱡᱟᱭᱜᱟ ᱨᱮᱫᱚ ᱞᱟᱜᱽᱵᱷᱟᱜᱽ ᱢᱤᱫ ᱫᱤᱱ, ᱵᱟᱨ ᱫᱤᱱ, ᱯᱮ ᱫᱤᱱ ᱜᱮᱯ ᱨᱮᱠᱚ ᱢᱟᱱᱟᱣ ᱛᱟᱦᱮᱱᱟ᱾ ᱛᱚ ᱱᱚᱝᱠᱟ ᱜᱮ ᱥᱟᱠᱨᱟᱛ ᱦᱤᱞᱳᱜ ᱜᱮ ᱠᱚᱠᱨᱟᱡᱷᱟᱨ ᱰᱤᱥᱴᱨᱤᱠᱴ ᱨᱮᱱ ᱡᱟᱦᱟᱸ ᱢᱤᱫ ᱟᱛᱳ ᱢᱮᱱᱟᱜᱼᱟ ᱠᱟᱨᱤᱜᱟᱸᱣ, ᱚᱱᱟ ᱠᱟᱨᱤᱜᱟᱸᱣ ᱟᱛᱳ ᱨᱮᱱ ᱦᱚᱲ ᱥᱮᱸᱫᱽᱨᱟ ᱠᱚ ᱪᱟᱞᱟᱣ ᱠᱟᱱ ᱛᱟᱦᱮᱱᱟ᱾ ᱥᱮᱸᱫᱽᱨᱟ ᱦᱮᱡ ᱠᱟᱛᱮ ᱵᱷᱮᱡᱟ ᱠᱚ ᱛᱩᱧ ᱠᱮᱫᱟ, ᱵᱷᱮᱡᱟ ᱛᱩᱧ ᱠᱟᱛᱮ ᱟᱯᱱᱟ ᱟᱯᱱᱤ ᱚᱲᱟᱜ ᱠᱚ ᱪᱟᱞᱟᱣ ᱪᱩᱠᱟᱹᱣ ᱠᱟᱱ ᱛᱟᱦᱮᱱᱟ᱾ ᱠᱩᱪ ᱦᱚᱲ ᱫᱚ ᱵᱟᱦᱨᱮ ᱨᱮᱠᱚ ᱛᱟᱦᱮᱸ ᱞᱮᱱᱟ, ᱠᱩᱪ ᱦᱚᱲ ᱫᱚ ᱵᱟᱦᱨᱮ ᱨᱮᱠᱚ ᱛᱟᱦᱮᱸ ᱞᱮᱱᱟ, ᱠᱩᱪ ᱦᱚᱲ ᱫᱚ ᱟᱯᱱᱟ ᱚᱲᱟᱜ ᱨᱮᱠᱚ ᱪᱟᱞᱟᱣ ᱠᱟᱛᱮ ᱠᱚ ᱡᱟᱹᱯᱤᱫ ᱪᱩᱠᱟᱹᱣ ᱠᱟᱜ ᱛᱟᱦᱮᱱᱟ᱾ ᱟᱪᱟᱱᱚᱠ ᱠᱟᱨᱤᱜᱟᱸᱣ ᱟᱛᱳ ᱨᱮ ᱢᱤᱫᱴᱮᱱ ᱵᱞᱮᱠ ᱥᱠᱟᱨᱯᱤᱭᱳ, ᱢᱮᱱ ᱫᱟᱲᱮᱭᱟᱜᱼᱟ ᱵᱚᱱ ᱠᱟᱞᱟ ᱥᱠᱟᱨᱯᱤᱭᱳ ᱵᱚᱞᱚᱜ ᱠᱟᱱᱟ, ᱟᱨ ᱚᱱᱟ ᱠᱟᱞᱟ ᱥᱠᱟᱨᱯᱤᱭᱳ ᱨᱮ ᱚᱠᱚᱭ ᱠᱚ ᱛᱟᱦᱮᱱ ᱠᱟᱱᱟ ᱱᱚᱣᱟ ᱫᱚ ᱯᱟᱛᱟ ᱵᱟᱝ ᱪᱟᱞᱟᱜ ᱠᱟᱱᱟ᱾ ᱡᱟᱵ ᱚᱸᱰᱮ ᱨᱮᱱ ᱦᱚᱲ ᱱᱚᱣᱟ ᱥᱠᱟᱨᱯᱤᱭᱳ ᱠᱚ ᱧᱮᱞ ᱮᱫᱟ, ᱛᱚ ᱥᱠᱟᱨᱯᱤᱭᱳ ᱧᱮᱞ ᱠᱟᱛᱮ ᱠᱚ ᱢᱮᱱ ᱮᱫᱟ ᱠᱤ ᱱᱚᱣᱟ ᱥᱠᱟᱨᱯᱤᱭᱳ ᱫᱚ ᱟᱹᱠᱷᱤᱨ ᱪᱮᱠᱟᱛᱮ ᱦᱮᱡ ᱮᱱᱟ, ᱚᱠᱚᱭ ᱱᱚᱣᱟ ᱥᱠᱟᱨᱯᱤᱭᱳ ᱨᱮᱠᱚ ᱦᱮᱡ ᱟᱠᱟᱱᱟ, ᱫᱮᱞᱟ ᱵᱚᱱ ᱯᱟᱛᱟ ᱠᱚᱣᱟ᱾ ᱪᱮᱫᱟᱜ ᱥᱮ ᱚᱱᱠᱟᱱᱟᱜ ᱨᱤᱢᱳᱴ ᱮᱨᱤᱭᱟ ᱡᱟᱦᱟᱸ ᱨᱮᱫᱚ ᱵᱟᱝ ᱨᱳᱰ ᱢᱮᱱᱟᱜᱼᱟ, ᱵᱟᱝ ᱫᱚ ᱜᱟᱹᱰᱤ ᱨᱳᱡᱽ ᱪᱟᱞᱟᱜ ᱛᱟᱦᱮᱱᱟ, ᱛᱚ ᱚᱸᱰᱮ ᱚᱠᱚᱭ ᱦᱮᱡ ᱮᱱᱟ ᱯᱟᱛᱟ ᱡᱟᱹᱨᱩᱲ ᱜᱮᱭᱟ᱾ ᱟᱛᱳ ᱨᱮᱫᱚ ᱱᱚᱣᱟ ᱟᱹᱰᱤ ᱡᱟᱫᱟ ᱢᱮᱴᱟᱨ ᱮ ᱫᱚᱦᱚᱭᱮᱫᱟ᱾ ᱜᱟᱛᱮ ᱠᱚ, ᱡᱟᱵ ᱠᱩᱪ ᱦᱚᱲ ᱚᱱᱟ ᱥᱠᱟᱨᱯᱤᱭᱳ ᱨᱚᱠᱟᱣ ᱨᱮᱱᱟᱜ ᱠᱚ ᱠᱳᱥᱤᱥ ᱠᱮᱫᱟ, ᱛᱚ ᱚᱱᱟ ᱥᱠᱟᱨᱯᱤᱭᱳ ᱵᱟᱝ ᱨᱩᱠᱟᱹᱣ ᱮᱱᱟ ᱟᱨ ᱵᱮᱠ ᱠᱟᱛᱮ ᱤᱱᱟᱹᱜ ᱥᱯᱤᱰ ᱛᱮ ᱫᱟᱹᱲ ᱨᱮᱱᱟᱜ ᱮ ᱠᱳᱥᱤᱥᱮᱫ ᱛᱟᱦᱮᱱᱟ ᱠᱤ ᱦᱚᱲ ᱵᱟᱠᱚ ᱨᱚᱠᱟᱣ ᱫᱟᱲᱮᱭᱟᱜ ᱠᱟᱱ ᱛᱟᱦᱮᱱᱟ᱾ ᱠᱩᱪ ᱦᱚᱲ ᱠᱚ ᱛᱟᱦᱮᱸ ᱞᱮᱱᱟ ᱞᱟᱦᱟ ᱥᱮᱫ ᱠᱷᱚᱱ ᱥᱴᱟᱨᱴ ᱠᱟᱛᱮ ᱞᱟᱦᱟ ᱥᱮᱫ ᱠᱚ ᱪᱟᱞᱟᱣ ᱮᱱᱟ ᱟᱨ ᱞᱟᱦᱟ ᱥᱮᱫ ᱠᱷᱚᱱ ᱵᱟᱨ ᱦᱚᱲ ᱫᱚᱠᱤᱱ ᱨᱚᱠᱟᱣᱮᱫ ᱛᱟᱦᱮᱱᱟ᱾ ᱥᱠᱟᱨᱯᱤᱭᱳ ᱚᱸᱰᱮ ᱦᱚᱸ ᱪᱟᱞᱟᱣ ᱮᱱᱟ ᱟᱨ ᱩᱱᱠᱤᱱ ᱵᱟᱱᱟᱨ ᱠᱮ ᱵᱟᱱᱟᱨ ᱦᱚᱲ ᱛᱟᱹᱠᱤᱡ ᱠᱟᱛᱮ ᱚᱴᱟᱝ ᱠᱮᱫ ᱠᱤᱱᱟᱭ᱾ ᱩᱱᱠᱤᱱ ᱠᱤᱱ ᱧᱩᱨ ᱮᱱᱟ, ᱢᱟᱭᱟᱢ ᱠᱚ ᱡᱚᱨᱚᱭᱮᱱ ᱛᱟᱹᱠᱤᱱᱟ, ᱜᱷᱟᱭᱮᱞ ᱪᱩᱠᱟᱹᱣ ᱟᱠᱟᱱ ᱛᱟᱦᱮᱱᱟ ᱠᱤᱱ᱾ ᱚᱱᱟ ᱛᱟᱭᱚᱢ ᱜᱮ ᱜᱟᱹᱰᱤ ᱦᱚᱸ ᱢᱤᱫ ᱟᱲᱮ ᱥᱮᱫ ᱛᱷᱚᱲᱟ ᱜᱟᱱ, ᱢᱚᱛᱞᱚᱵ, ᱩᱞᱴᱟᱹᱣ ᱴᱟᱭᱤᱯ ᱨᱮ ᱦᱩᱭᱱᱟ᱾ ᱟᱭᱢᱟ ᱜᱟᱱ ᱦᱚᱲ ᱠᱚ ᱫᱟᱹᱲ ᱪᱟᱞᱟᱣ ᱮᱱᱟ ᱟᱨ ᱩᱱᱤ ᱨᱮᱱ ᱡᱟᱦᱟᱸ ᱰᱨᱟᱭᱵᱷᱟᱨ ᱮ ᱛᱟᱦᱮᱸ ᱞᱮᱱᱟ, ᱰᱨᱟᱭᱵᱷᱟᱨ ᱠᱚ ᱩᱰᱩᱠ ᱠᱮᱫᱮᱭᱟ ᱟᱨ ᱠᱚ ᱫᱟᱞ ᱠᱮᱫᱮᱭᱟ, ᱯᱩᱨᱟᱹ ᱠᱚ ᱫᱟᱞ ᱠᱮᱫᱮᱭᱟ᱾ ᱟᱨ ᱚᱱᱟᱨᱮ ᱛᱤᱱᱟᱹᱜ ᱦᱚᱲ ᱠᱚ ᱛᱟᱦᱮᱸ ᱞᱮᱱᱟ, ᱩᱱᱠᱩ ᱦᱚᱸᱠᱚ ᱫᱟᱞ ᱠᱮᱫ ᱠᱚᱣᱟ᱾ ᱜᱟᱛᱮ ᱠᱚ, ᱱᱚᱝᱠᱟ ᱯᱟᱛᱟ ᱪᱟᱞᱟᱣ ᱮᱱᱟ ᱠᱤ ᱚᱱᱟᱨᱮ ᱡᱟᱦᱟᱸ ᱫᱟᱞ ᱠᱮᱫᱮᱭᱟ ᱠᱚ, ᱚᱱᱟᱨᱮ ᱢᱤᱫ ᱦᱚᱲ ᱫᱚ, ᱢᱚᱛᱞᱚᱵ, ᱚᱸᱰᱮ ᱜᱮ ᱡᱤᱣᱤ ᱪᱟᱞᱟᱣᱮᱱ ᱛᱟᱭᱟ᱾ ᱩᱥᱠᱮ ᱵᱟᱫ ᱟᱨ ᱚᱱᱟᱨᱮ ᱵᱟᱨ ᱦᱚᱲ ᱫᱚ ᱵᱳᱰᱳ ᱠᱚᱢᱭᱩᱱᱤᱴᱤ ᱠᱷᱚᱱ ᱜᱮ ᱛᱟᱦᱮᱸ ᱞᱮᱱᱟ᱾ ᱜᱟᱛᱮ ᱠᱚ, ᱞᱟᱦᱟ ᱠᱷᱚᱱ ᱟᱯᱮ ᱯᱮ ᱵᱟᱲᱟᱭᱟ ᱠᱤ ᱟᱥᱟᱢ ᱨᱮᱫᱚ, ᱟᱥᱟᱢ ᱡᱟᱦᱟᱸ ᱢᱮᱱᱟᱜᱼᱟ, ᱟᱥᱟᱢ ᱡᱟᱦᱟᱸ ᱢᱮᱱᱟᱜᱼᱟ, ᱚᱸᱰᱮ ᱫᱚ ᱵᱟᱨᱭᱟ ᱠᱚᱢᱭᱩᱱᱤᱴᱤ ᱢᱮᱱᱟᱜ ᱠᱚᱣᱟ, ᱢᱤᱫᱴᱮᱡ ᱫᱚ ᱵᱳᱰᱳ ᱠᱚᱢᱭᱩᱱᱤᱴᱤ ᱵᱳᱰᱳ ᱠᱚᱢᱤᱭᱩᱱᱤᱴᱤ ᱟᱨ ᱢᱤᱫᱴᱮᱡ ᱫᱚ ᱦᱩᱭᱩᱜ ᱠᱟᱱᱟ ᱥᱟᱱᱛᱷᱟᱞ ᱠᱚᱢᱤᱭᱩᱱᱤᱴᱤ᱾ ᱜᱟᱛᱮ ᱠᱚ, ᱱᱩᱠᱩ ᱛᱟᱞᱟᱨᱮ ᱟᱹᱰᱤ ᱫᱤᱱ ᱠᱷᱚᱱ ᱜᱮ ᱟᱭᱢᱟ ᱞᱮᱠᱟᱱᱟᱜ ᱢᱚᱛᱞᱚᱵ ᱢᱚᱛᱵᱷᱮᱫ ᱪᱟᱞᱟᱜ ᱛᱮᱜᱮ ᱢᱮᱱᱟᱜᱼᱟ, ᱛᱟᱯᱟᱢ ᱪᱟᱞᱟᱜ ᱛᱮᱜᱮ ᱢᱮᱱᱟᱜᱼᱟ᱾ ᱱᱚᱣᱟ ᱠᱚ ᱞᱟᱹᱜᱤᱫ ᱫᱚ ᱟᱭᱢᱟ ᱜᱟᱱ ᱵᱷᱤᱰᱤᱭᱳ ᱭᱟ ᱦᱤᱥᱴᱨᱤ ᱟᱯᱮ ᱵᱚᱱ ᱧᱮᱞ ᱫᱟᱲᱮᱭᱟᱜᱼᱟ, ᱡᱟᱦᱟᱸ ᱯᱨᱤᱭᱚ ᱫᱟᱫᱟ ᱦᱚᱸ ᱢᱮᱱᱟᱭᱟ, ᱚᱸᱰᱮ ᱠᱷᱚᱱ ᱜᱮ ᱢᱮᱱᱟᱭᱟ᱾ ᱛᱚ ᱱᱚᱜᱼᱚᱭ ᱱᱚᱝᱠᱟ ᱜᱮ ᱛᱟᱦᱮᱸ ᱞᱮᱱᱟ, ᱵᱟᱨᱭᱟ ᱫᱚ ᱵᱳᱰᱳ ᱠᱚᱢᱤᱭᱩᱱᱤᱴᱤ ᱠᱷᱚᱱ ᱠᱤᱱ ᱛᱟᱦᱮᱸ ᱞᱮᱱᱟ᱾ ᱟᱨ ᱡᱟᱵ ᱧᱤᱫᱟᱹ ᱱᱚᱣᱟ ᱜᱷᱚᱴᱱᱟ ᱦᱩᱭᱱᱟ, ᱛᱟᱵ ᱩᱥᱠᱮ ᱵᱟᱫ ᱧᱤᱫᱟᱹ ᱨᱟᱛᱳ ᱨᱟᱛ ᱨᱮᱜᱮ ᱱᱚᱣᱟ ᱪᱮᱫ ᱞᱮᱠᱟ ᱥᱳᱥᱟᱞ ᱢᱤᱰᱤᱭᱟ ᱨᱮ ᱵᱷᱟᱭᱨᱟᱞ ᱮᱱᱟ, ᱟᱭᱢᱟ ᱡᱟᱭᱜᱟ ᱨᱮ ᱯᱷᱟᱹᱭᱞᱟᱹᱣ ᱮᱱᱟ᱾ ᱦᱚᱲ ᱨᱮᱱ ᱡᱟᱦᱟᱸ ᱱᱮᱛᱟ ᱠᱚ ᱛᱟᱦᱮᱸ ᱞᱮᱱᱟ, ᱩᱱᱠᱩ ᱢᱟ ᱱᱚᱣᱟ ᱵᱟᱨᱮᱛᱮ ᱪᱮᱫ ᱠᱟᱛᱷᱟ ᱜᱮ ᱵᱟᱠᱚ ᱨᱚᱲ ᱞᱮᱫᱟ, ᱞᱮᱠᱤᱱ ᱡᱟᱦᱟᱸ ᱵᱳᱰᱳ ᱠᱚᱢᱤᱭᱩᱱᱤᱴᱤ ᱥᱮᱫ ᱠᱷᱚᱱ ᱱᱮᱛᱟ ᱠᱚ ᱛᱟᱦᱮᱸ ᱞᱮᱱᱟ, ᱟᱹᱰᱤ ᱡᱟᱹᱥᱛᱤ ᱱᱚᱣᱟ ᱠᱟᱛᱷᱟ ᱯᱷᱟᱹᱭᱞᱟᱹᱣ ᱮᱱᱟ᱾ ᱥᱮᱛᱟᱜ ᱦᱩᱭᱱᱟ, ᱛᱚ ᱡᱟᱦᱟᱸ ᱠᱟᱹᱨᱤᱜᱟᱸᱣ ᱟᱛᱳ ᱛᱟᱦᱮᱸ ᱞᱮᱱᱟ ᱜᱟᱛᱮ ᱠᱚ, ᱠᱟᱹᱨᱤᱜᱟᱸᱣ ᱟᱛᱳ ᱡᱟᱦᱟᱸ ᱠᱚ ᱢᱮᱛᱟᱜ ᱛᱟᱦᱮᱱᱟ, ᱠᱟᱹᱨᱤᱜᱟᱸᱣ ᱟᱛᱳ ᱨᱮ ᱡᱟᱦᱟᱸ ᱟᱭᱢᱟ ᱜᱟᱱ ᱮᱴᱟᱜ ᱠᱚᱢᱤᱭᱩᱱᱤᱴᱤ ᱨᱮᱱ ᱦᱚᱲ ᱠᱚ ᱵᱚᱞᱚᱭᱮᱱᱟ, ᱚᱸᱰᱮ ᱨᱮᱱ ᱡᱟᱦᱟᱸ ᱨᱳᱰ ᱛᱟᱦᱮᱸ ᱞᱮᱱᱟ, ᱚᱱᱟ ᱨᱳᱰ ᱠᱚ ᱡᱟᱢ ᱠᱮᱫᱟ᱾ ᱵᱟᱡᱟᱨ ᱨᱮ ᱡᱟᱦᱟᱸ ᱛᱤᱱᱟᱹᱜ ᱦᱚᱲᱟᱜ ᱥᱟᱱᱛᱷᱟᱞᱟᱜ ᱫᱚᱠᱟᱱ ᱛᱟᱦᱮᱸ ᱞᱮᱱᱟ, ᱡᱚᱛᱚ ᱠᱚ ᱛᱳᱲ ᱯᱷᱳᱲ ᱠᱟᱛᱮ ᱠᱚ ᱵᱟᱹᱲᱤᱡ ᱠᱚ ᱥᱴᱟᱨᱴ ᱠᱮᱫᱟ᱾ ᱩᱥᱠᱮ ᱵᱟᱫ ᱦᱩᱭᱱᱟ ᱠᱤ ᱡᱟᱦᱟᱸ ᱚᱱᱟ ᱠᱟᱹᱨᱤᱜᱟᱸᱣ ᱟᱛᱳ ᱨᱮ ᱦᱚᱲ ᱠᱚ ᱛᱟᱦᱮᱸ ᱞᱮᱱᱟ, ᱩᱱᱠᱩ ᱚᱲᱟᱜ ᱠᱚ ᱵᱚᱞᱚᱭᱮᱱᱟ, ᱚᱱᱟ ᱟᱛᱳ ᱠᱚ ᱵᱚᱞᱚᱭᱮᱱᱟ, ᱡᱚᱛᱚᱣᱟᱜ ᱚᱲᱟᱜ ᱠᱚ ᱡᱩᱸᱰᱤ ᱠᱟᱛᱮ, ᱠᱚᱢ ᱥᱮ ᱠᱚᱢ ᱱᱤᱭᱩᱡᱽ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ 30 ᱴᱤ ᱠᱷᱚᱱ ᱡᱟᱹᱥᱛᱤ ᱚᱲᱟᱜ ᱠᱚ ᱡᱩᱸᱰᱤᱭᱟᱜ ᱛᱟᱠᱚᱣᱟ᱾ ᱟᱨ ᱚᱱᱟ ᱚᱲᱟᱜ ᱡᱟᱵ ᱠᱚ ᱡᱩᱸᱰᱤᱭᱟᱫᱟ, ᱛᱚ ᱚᱲᱟᱜ ᱨᱮ ᱱᱮᱛᱟᱨ ᱫᱚ ᱟᱵᱚᱱ ᱡᱮᱭᱥᱮ ᱫᱤᱥᱚᱢᱵᱚᱨ ᱨᱮ ᱟᱭᱢᱟ ᱜᱟᱱ ᱟᱱᱟᱡᱽ ᱛᱟᱦᱮᱱᱟ, ᱟᱥᱟᱢ ᱨᱮᱱ ᱦᱚᱲ ᱫᱚ ᱟᱹᱰᱤ ᱡᱟᱹᱥᱛᱤ ᱠᱚ ᱠᱷᱮᱛᱤ ᱛᱟᱵᱚᱱᱟ, ᱟᱨ ᱚᱱᱟ ᱠᱷᱮᱛᱤ ᱠᱚᱨᱮᱱᱟᱜ ᱡᱚᱛᱚ ᱪᱤᱡᱽ ᱚᱲᱟᱜ ᱨᱮᱜᱮ ᱟᱫᱮᱨ ᱠᱟᱛᱮ ᱠᱚ ᱫᱚᱦᱚ ᱠᱟᱜ ᱛᱟᱦᱮᱱᱟ, ᱡᱚᱛᱚ ᱪᱤᱡᱽ ᱢᱚᱛᱞᱚᱵ ᱠᱚ ᱡᱩᱸᱰᱤᱭᱟᱜ ᱛᱟᱠᱚᱣᱟ᱾ ᱟᱹᱰᱤ ᱫᱩᱠ ᱨᱮᱱᱟᱜ ᱠᱟᱛᱷᱟ ᱜᱟᱛᱮ ᱠᱚ, ᱡᱚᱛᱚ ᱪᱤᱡᱽ ᱠᱚ ᱡᱩᱸᱰᱤᱭᱟᱜ ᱛᱟᱠᱚᱣᱟ᱾ ᱱᱤᱛᱚᱜ ᱟᱥᱟᱢ ᱨᱮᱱ ᱡᱟᱦᱟᱸ ᱚᱱᱟ ᱠᱚᱠᱨᱟᱡᱷᱟᱨ ᱰᱤᱥᱴᱨᱤᱠᱴ ᱨᱮᱱ ᱡᱟᱦᱟᱸ ᱠᱟᱹᱨᱤᱜᱟᱸᱣ ᱟᱛᱳ ᱢᱮᱱᱟᱜᱼᱟ, ᱚᱱᱟ ᱨᱮᱱ ᱚᱸᱰᱮ ᱨᱮᱱ ᱦᱚᱲ ᱠᱩᱪ ᱠᱮᱢᱯ ᱠᱚᱨᱮ ᱢᱮᱱᱟᱜ ᱠᱚᱣᱟ, ᱡᱟᱦᱟᱸ ᱫᱚ ᱨᱤᱞᱤᱯᱷ ᱠᱮᱢᱯ ᱢᱮᱱᱟᱜᱼᱟ, ᱚᱱᱟ ᱨᱤᱞᱤᱯᱷ ᱠᱮᱢᱯ ᱠᱚᱨᱮ ᱢᱮᱱᱟᱜ ᱠᱚᱣᱟ᱾ ᱟᱹᱰᱤ ᱜᱮ ᱫᱩᱠ, ᱡᱚᱢ ᱧᱩ ᱵᱟᱝ ᱥᱟᱨᱮᱡ ᱠᱟᱱ ᱛᱟᱠᱚᱣᱟ, ᱚᱲᱟᱜ ᱨᱮ ᱪᱮᱫ ᱜᱮ ᱚᱱᱠᱟ ᱥᱚᱝᱥᱟᱫᱷᱚᱱ ᱵᱟᱹᱱᱩᱜᱼᱟ᱾ ᱜᱟᱛᱮ ᱠᱚ, ᱟᱹᱰᱤ ᱫᱩᱠ ᱵᱩᱡᱷᱟᱹᱜᱼᱟ ᱡᱟᱵ ᱟᱵᱚ ᱥᱟᱱᱛᱷᱟᱞ ᱥᱟᱶ ᱛᱮᱜᱮ ᱱᱚᱝᱠᱟ᱾ ᱪᱮᱫᱟᱜ? ᱪᱮᱫ ᱟᱵᱚ ᱫᱚᱵᱚᱱ ᱠᱚᱢᱡᱳᱨ ᱜᱮᱭᱟ? ᱟᱵᱚᱣᱟᱜ ᱠᱚᱢᱤᱭᱩᱱᱤᱴᱤ ᱠᱚᱢᱡᱳᱨ ᱜᱮᱭᱟ? ᱟᱵᱚᱨᱮᱱ ᱛᱤᱦᱤᱧ ᱟᱵᱚ ᱞᱟᱹᱜᱤᱫ ᱛᱮ ᱱᱮᱛᱟ ᱢᱚᱱᱛᱨᱤ ᱪᱮᱫᱟᱜ ᱟᱵᱚ ᱥᱮᱫ ᱵᱟᱠᱚ ᱨᱚᱲ ᱮᱫᱟ? ᱪᱮᱫ ᱟᱵᱚ ᱫᱚ ᱵᱷᱟᱨᱚᱛ ᱫᱤᱥᱚᱢ ᱠᱷᱚᱱ ᱵᱚᱱ ᱵᱟᱦᱟᱨ ᱜᱮᱭᱟ? ᱛᱤᱦᱤᱧ ᱟᱵᱚᱣᱟᱜ ᱵᱷᱟᱨᱚᱛ ᱫᱤᱥᱚᱢ ᱨᱮ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱪᱮᱫᱟᱜ ᱱᱚᱣᱟ ᱨᱮᱭᱟᱜ ᱨᱳᱠᱛᱷᱟᱢ ᱵᱟᱝ ᱦᱩᱭᱩᱜ ᱠᱟᱱᱟ? ᱜᱟᱛᱮ ᱠᱚ, ᱟᱭᱢᱟ ᱫᱩᱠ ᱵᱩᱡᱷᱟᱹᱜᱼᱟ ᱠᱤ ᱚᱸᱰᱮ ᱨᱮ ᱱᱤᱛᱚᱜ ᱜᱤᱫᱟᱹᱨ ᱵᱩᱛᱩᱨ ᱟᱭᱢᱟ ᱫᱤᱱ ᱠᱷᱚᱱ, 4 ᱫᱤᱱ ᱠᱷᱚᱱ ᱵᱚᱞᱮ ᱵᱮᱜᱚᱨ ᱡᱚᱢ ᱛᱮ ᱢᱮᱱᱟᱜ ᱠᱚᱣᱟ, ᱛᱷᱚᱲᱟ ᱛᱷᱚᱲᱟ ᱠᱚ ᱡᱚᱢ ᱮᱫᱟ, ᱛᱷᱚᱲᱟ ᱛᱷᱚᱲᱟ ᱡᱚᱢ ᱠᱟᱛᱮ ᱠᱚ ᱛᱟᱦᱮᱱ ᱠᱟᱱᱟ, ᱪᱮᱫᱟᱜ ᱥᱮ ᱚᱱᱠᱟᱱᱟᱜ ᱡᱟᱦᱟᱸ ᱛᱤᱱᱟᱹᱜ ᱩᱱᱠᱩ ᱴᱷᱮᱱ ᱡᱚᱢ ᱞᱟᱹᱜᱤᱫ ᱫᱚ ᱠᱳᱭ ᱫᱤᱠᱠᱟᱛ ᱵᱟᱝ ᱛᱟᱦᱮᱸ ᱞᱮᱱᱟ᱾ ᱞᱮᱠᱤᱱ ᱡᱟᱵ ᱱᱚᱝᱠᱟᱱᱟᱜ ᱜᱷᱚᱴᱱᱟ ᱦᱩᱭᱱᱟ ᱥᱮ, ᱥᱟᱱᱟᱢ ᱡᱩᱸᱰᱤ ᱠᱟᱛᱮ ᱠᱚ ᱨᱟᱠᱷ ᱪᱟᱵᱟ ᱠᱮᱫ ᱛᱟᱠᱚᱣᱟ᱾ ᱜᱟᱛᱮ ᱠᱚ, ᱟᱹᱰᱤ ᱢᱟᱨᱟᱝ ᱥᱟᱣᱟᱞ, ᱟᱵᱚ ᱥᱟᱱᱛᱷᱟᱞ ᱥᱟᱶ ᱜᱮ ᱱᱚᱝᱠᱟ ᱪᱮᱫᱟᱜ? ᱟᱹᱰᱤ ᱢᱟᱨᱟᱝ ᱥᱟᱣᱟᱞ ᱜᱟᱛᱮ ᱠᱚ, ᱠᱤ ᱟᱵᱚ ᱥᱟᱱᱛᱷᱟᱞ ᱥᱟᱶ ᱜᱮ ᱱᱚᱝᱠᱟ ᱪᱮᱫᱟᱜ? ᱟᱵᱚ ᱥᱟᱱᱛᱷᱟᱞ ᱥᱟᱶ ᱛᱮᱜᱮ ᱱᱚᱝᱠᱟ ᱪᱮᱫᱟᱜ ᱦᱩᱭᱩᱜ ᱠᱟᱱᱟ? ᱪᱮᱫ ᱟᱵᱚ ᱫᱚ ᱱᱚᱣᱟ ᱵᱷᱟᱨᱚᱛ ᱨᱮᱱ ᱱᱤᱣᱟᱥᱤ ᱵᱚᱱ ᱵᱟᱝ ᱠᱟᱱᱟ? ᱥᱮ ᱟᱵᱚ ᱫᱚ ᱟᱥᱟᱢ ᱨᱮ ᱛᱟᱭᱚᱢ ᱛᱮᱵᱚᱱ ᱵᱟᱥᱟᱣ ᱠᱟᱱᱟ? ᱵᱤᱞᱠᱩᱞ ᱵᱟᱝ ᱜᱟᱛᱮ ᱠᱚ᱾ ᱟᱵᱚᱣᱟᱜ ᱤᱛᱤᱦᱟᱥ, ᱟᱵᱚᱣᱟᱜ ᱦᱤᱥᱴᱨᱤ ᱞᱟᱹᱭ ᱫᱟᱭ ᱠᱤ ᱟᱵᱚ ᱫᱚ ᱵᱷᱟᱨᱚᱛ ᱨᱮᱱ ᱥᱟᱱᱟᱢ ᱠᱷᱚᱱ ᱢᱟᱨᱮ ᱱᱤᱣᱟᱥᱤ ᱠᱟᱱᱟ ᱵᱚᱱ, ᱟᱨ ᱟᱵᱚ ᱜᱮᱵᱚᱱ ᱢᱩᱞ ᱱᱤᱣᱟᱥᱤ ᱠᱟᱱᱟ᱾ ᱞᱮᱠᱤᱱ ᱛᱤᱦᱤᱧ ᱮᱴᱟᱜ ᱠᱚᱢᱤᱭᱩᱱᱤᱴᱤ ᱨᱮᱱ ᱦᱚᱲ ᱦᱮᱡ ᱠᱟᱛᱮ, ᱫᱤᱠᱩ ᱦᱮᱡ ᱠᱟᱛᱮ ᱟᱵᱚ ᱠᱚ ᱫᱟᱞᱮᱫ ᱵᱚᱱᱟ ᱠᱚ, ᱛᱟᱯᱟᱢᱮᱫ ᱵᱚᱱᱟ ᱠᱚ, ᱟᱵᱚ ᱠᱚ ᱞᱟᱜᱟᱭᱮᱫ ᱵᱚᱱᱟ᱾ ᱜᱟᱛᱮ ᱠᱚ, ᱱᱚᱝᱠᱟᱱ ᱴᱟᱭᱤᱢ ᱨᱮᱫᱚ ᱟᱵᱚ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱚᱛᱚ ᱵᱚᱱ ᱮᱠᱛᱟᱜ ᱢᱟ, ᱛᱟᱵ ᱜᱮ ᱟᱵᱚ ᱱᱚᱣᱟ ᱪᱤᱡᱽ ᱠᱷᱚᱱ ᱵᱟᱦᱟᱨ ᱵᱚᱱ ᱩᱰᱩᱠ ᱫᱟᱲᱮᱭᱟᱜᱼᱟ᱾ ᱛᱤᱦᱤᱧ ᱟᱵᱚ ᱥᱟᱱᱛᱷᱟᱞᱤ ᱠᱚᱢᱤᱭᱩᱱᱤᱴᱤ ᱠᱮ ᱪᱮᱛᱟᱱ ᱨᱮ ᱟᱜᱟᱨ ᱡᱟᱦᱟᱸᱭ ᱜᱮ ᱵᱟᱹᱲᱤᱡ ᱱᱚᱡᱚᱨᱮ ᱰᱟᱞᱟᱣᱟ, ᱥᱤᱨᱤᱯ ᱩᱱᱤᱭᱟᱜ ᱡᱚᱵᱟᱵ ᱫᱚ ᱤᱴ ᱨᱮᱱᱟᱜ ᱡᱚᱵᱟᱵ ᱯᱟᱛᱷᱚᱨ ᱛᱮᱵᱚᱱ ᱮᱢᱟᱭ ᱢᱟ᱾ ᱟᱭᱢᱟ ᱦᱚᱲ ᱢᱮᱱᱟᱜ ᱵᱚᱱᱟ, ᱟᱭᱢᱟ ᱜᱟᱱ ᱥᱟᱱᱛᱷᱟᱞ ᱢᱮᱱᱟᱜ ᱵᱚᱱᱟ, ᱞᱮᱠᱤᱱ ᱛᱤᱦᱤᱧ ᱡᱟᱦᱟᱸ ᱥᱟᱱᱛᱷᱟᱞ ᱞᱟᱦᱟ ᱠᱚ ᱵᱟᱲᱦᱟᱣ ᱪᱩᱠᱟᱹᱣ ᱠᱟᱱᱟ, ᱩᱱᱠᱩ ᱫᱚ ᱠᱳᱭ ᱢᱚᱛᱞᱚᱵ ᱵᱟᱹᱱᱩᱜ ᱛᱟᱠᱚᱣᱟ ᱞᱳᱣᱟᱨ ᱠᱚᱢᱤᱭᱩᱱᱤᱴᱤ ᱠᱷᱚᱱ᱾ ᱡᱟᱦᱟᱸ ᱟᱵᱚ ᱞᱳᱣᱟᱨ ᱠᱚᱢᱤᱭᱩᱱᱤᱴᱤ ᱢᱮᱱᱟᱜ ᱵᱚᱱᱟ, ᱟᱵᱚ ᱠᱷᱚᱱ ᱫᱚ ᱠᱳᱭ ᱢᱚᱛᱞᱚᱵ ᱵᱟᱹᱱᱩᱜ ᱛᱟᱠᱚᱣᱟ᱾ ᱛᱚ ᱱᱚᱝᱠᱟ ᱫᱚ ᱵᱟᱝ ᱦᱩᱭᱩᱜ ᱪᱟᱹᱦᱤ᱾ ᱟᱵᱚᱨᱮᱱ ᱡᱟᱦᱟᱸ ᱠᱚ ᱞᱟᱦᱟᱣ ᱠᱟᱱᱟ, ᱩᱱᱠᱩ ᱫᱷᱮᱭᱟᱱ ᱮᱢᱟᱜ ᱪᱟᱹᱦᱤ ᱱᱚᱣᱟ ᱨᱮ, ᱠᱤ ᱪᱮᱫ ᱞᱮᱠᱟᱛᱮ ᱟᱵᱚᱣᱟᱜ ᱥᱟᱱᱛᱷᱟᱞ ᱥᱚᱢᱟᱡᱽ ᱞᱟᱦᱟ ᱥᱮᱫ ᱵᱚᱱ ᱰᱮᱵᱷᱞᱚᱯᱟ, ᱠᱤ ᱦᱤᱡᱩᱜ ᱠᱟᱱ ᱫᱤᱱ ᱨᱮ ᱟᱵᱚᱨᱮᱱ ᱵᱟᱹᱦᱩ ᱵᱮᱴᱤ ᱟᱨ ᱥᱟᱛᱷ ᱨᱮ ᱟᱵᱚᱣᱟᱜ ᱥᱚᱢᱟᱡᱽ ᱚᱠᱟ ᱞᱮᱠᱟ ᱛᱮᱵᱚᱱ ᱵᱟᱧᱪᱟᱣᱟ, ᱟᱵᱚᱨᱮᱱ ᱵᱚᱸᱜᱟ ᱵᱩᱨᱩ ᱪᱮᱫ ᱞᱮᱠᱟᱛᱮ ᱟᱵᱚ ᱵᱚᱱ ᱵᱟᱧᱪᱟᱣ ᱠᱚᱣᱟ, ᱱᱚᱣᱟ ᱠᱚ ᱡᱚᱛᱚ ᱪᱤᱡᱽ ᱢᱚᱛᱞᱚᱵ ᱟᱵᱚᱣᱟᱜ ᱤᱭᱟᱹ ᱛᱟᱦᱮᱱ ᱪᱮ᱾ ᱛᱤᱦᱤᱧ ᱟᱜᱟᱨ ᱱᱚᱝᱠᱟᱱᱟᱜ ᱤᱭᱟᱹ ᱦᱩᱭᱩᱜ ᱠᱟᱱᱟ, ᱚᱲᱟᱜ ᱠᱚ ᱡᱩᱸᱰᱤ ᱠᱟᱜ ᱛᱟᱵᱚᱱᱟ, ᱜᱟᱯᱟ ᱟᱵᱚᱣᱟᱜ ᱡᱟᱦᱮᱨ ᱛᱷᱟᱱ ᱠᱚ ᱡᱩᱸᱰᱤ ᱛᱟᱵᱚᱱᱟ, ᱜᱟᱯᱟ ᱠᱚ ᱢᱮᱛᱟ ᱵᱚᱱᱟ, "ᱟᱯᱮ ᱱᱚᱣᱟ ᱟᱞᱚᱯᱮ ᱵᱚᱸᱜᱟᱭᱟ, ᱦᱟᱱᱟ ᱟᱞᱚᱯᱮ ᱵᱚᱸᱜᱟ ᱵᱩᱨᱩᱜᱼᱟ᱾" ᱛᱚ ᱱᱚᱣᱟ ᱠᱟᱛᱷᱟ ᱛᱤᱧ ᱢᱮᱱ ᱠᱮᱫᱟ ᱜᱟᱛᱮ ᱠᱚ, ᱟᱵᱚᱨᱮᱱ ᱵᱚᱸᱜᱟ ᱵᱩᱨᱩ ᱪᱤᱠᱟᱹ ᱛᱮᱵᱚᱱ ᱵᱟᱧᱪᱟᱣ ᱠᱚᱣᱟ? ᱞᱮᱠᱤᱱ ᱵᱚᱸᱜᱟ ᱵᱩᱨᱩ ᱫᱚ ᱟᱵᱚ ᱵᱟᱧᱪᱟᱣ ᱞᱟᱹᱜᱤᱫ ᱢᱮᱱᱟᱜ ᱠᱚᱣᱟ᱾ ᱟᱜᱟᱨ ᱱᱚᱣᱟ ᱢᱤᱥᱴᱮᱠ ᱠᱟᱛᱷᱟ ᱯᱮ ᱵᱩᱡᱷᱟᱹᱣᱟ, ᱛᱚ ᱚᱱᱟ ᱞᱟᱹᱜᱤᱫ ᱫᱚ ᱤᱠᱟᱹ ᱢᱮᱱᱟᱜᱼᱟ ᱜᱟᱛᱮ ᱠᱚ, ᱴᱷᱤᱠ ᱜᱮᱭᱟ᱾ ᱛᱚ ᱱᱚᱜᱼᱚᱭ ᱱᱚᱝᱠᱟᱱᱟᱜ ᱪᱤᱡᱽ ᱱᱤᱛᱚᱜ ᱦᱩᱭᱩᱜ ᱠᱟᱱᱟ ᱟᱵᱚᱣᱟᱜ ᱵᱷᱟᱨᱚᱛ ᱫᱤᱥᱚᱢ ᱨᱮ, ᱟᱵᱚᱣᱟᱜ ᱵᱷᱟᱨᱚᱛ ᱫᱤᱥᱚᱢ ᱨᱮᱱᱟᱜ ᱟᱥᱟᱢ ᱥᱴᱮᱴ ᱨᱮ ᱱᱚᱝᱠᱟᱱᱟᱜ ᱠᱟᱛᱷᱟ ᱦᱩᱭ ᱠᱟᱱᱟ᱾ ᱡᱟᱦᱟᱸ ᱛᱤᱱᱟᱹᱜ ᱦᱚᱲ ᱜᱮ ᱟᱥᱟᱢ ᱥᱮᱫ ᱠᱷᱚᱱ, ᱠᱚᱠᱨᱟᱡᱷᱟᱨ ᱰᱤᱥᱴᱨᱤᱠᱴ ᱠᱷᱚᱱ ᱱᱚᱣᱟ ᱵᱷᱤᱰᱤᱭᱳ ᱟᱜᱟᱨ ᱯᱮ ᱧᱮᱞᱮᱫᱼᱟ, ᱟᱥᱟᱢ ᱨᱮᱱᱟᱜ ᱠᱳᱭ ᱵᱷᱤ ᱰᱤᱥᱴᱨᱤᱠᱴ ᱠᱷᱚᱱ ᱟᱜᱟᱨ ᱱᱚᱣᱟ ᱵᱷᱤᱰᱤᱭᱳ ᱟᱯᱮ ᱯᱮ ᱧᱮᱞᱮᱫ ᱛᱟᱵᱚᱱᱟ, ᱛᱚ ᱚᱱᱟ ᱜᱷᱚᱴᱱᱟ ᱠᱮ ᱵᱟᱨᱮ ᱛᱮ ᱡᱟᱫᱟ ᱠᱷᱚᱱ ᱡᱟᱫᱟ ᱡᱟᱱᱠᱟᱨᱤ ᱯᱷᱮᱞᱟᱣ ᱨᱮᱱᱟᱜ ᱠᱳᱥᱤᱥ ᱛᱟᱵᱚᱱ ᱯᱮ᱾ ᱛᱤᱦᱤᱧ ᱟᱵᱚ ᱴᱷᱮᱱ ᱥᱳᱥᱟᱞ ᱢᱤᱰᱤᱭᱟ ᱢᱮᱱᱟᱜᱼᱟ, ᱥᱳᱥᱟᱞ ᱢᱤᱰᱤᱭᱟ ᱠᱮ ᱢᱟᱫᱷᱭᱚᱢ ᱛᱮ ᱱᱚᱣᱟ ᱠᱟᱛᱷᱟ ᱟᱵᱚᱨᱮᱱ ᱫᱤᱥᱚᱢ ᱨᱮᱱ ᱦᱚᱲ ᱴᱷᱮᱱ ᱵᱚᱱ ᱯᱷᱮᱞᱟᱣ ᱢᱟ, ᱫᱤᱥᱚᱢ ᱨᱮᱱ ᱦᱚᱲ ᱵᱚᱱ ᱵᱟᱲᱟᱭ ᱦᱚᱪᱚ ᱠᱚᱢᱟ ᱠᱤ ᱟᱹᱠᱷᱤᱨ ᱪᱮᱫᱟᱜ ᱱᱚᱝᱠᱟ ᱫᱚ ᱦᱩᱭᱩᱜ ᱠᱟᱱᱟ᱾ ᱟᱵᱚ ᱥᱟᱶᱛᱮ ᱭᱟ ᱥᱟᱱᱛᱟᱞ ᱥᱟᱶᱛᱮ, ᱭᱟ ᱛᱤᱦᱤᱧ ᱟᱜᱟᱨ ᱵᱩᱡᱽ ᱠᱟᱜ ᱯᱮ ᱠᱤ ᱦᱩᱭ ᱟᱠᱟᱱᱟ ᱚᱠᱟᱨᱮ, ᱱᱚᱣᱟ ᱫᱚ ᱦᱩᱭ ᱟᱠᱟᱱᱟ ᱟᱥᱟᱢ ᱨᱮ, ᱛᱚ ᱜᱟᱯᱟ ᱡᱷᱟᱲᱠᱷᱚᱸᱰ ᱨᱮ, ᱵᱟᱝᱜᱟᱞ ᱨᱮ, ᱵᱤᱦᱟᱨ ᱨᱮ, ᱡᱟᱦᱟᱸ ᱨᱮᱜᱮ ᱦᱩᱭ ᱫᱟᱲᱮᱭᱟᱜᱼᱟ᱾ ᱛᱚ ᱚᱱᱟᱛᱮ ᱟᱜᱟᱨ ᱥᱟᱱᱛᱟᱞ ᱡᱩᱢᱤᱫ ᱵᱟᱵᱚᱱ ᱛᱟᱦᱮᱱᱟ, ᱛᱚ ᱛᱤᱥ ᱦᱚᱸ ᱱᱚᱝᱠᱟᱱᱟᱜ ᱫᱩᱠ ᱠᱷᱚᱡ ᱫᱚ ᱟᱵᱚ ᱵᱟᱦᱨᱮ ᱵᱟᱵᱚᱱ ᱩᱰᱩᱠ ᱫᱟᱲᱮᱭᱟᱜᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱠᱟᱛᱷᱟ ᱵᱚᱱ ᱵᱟᱲᱟᱭ ᱠᱮᱫᱟ, ᱱᱚᱣᱟ ᱫᱚ ᱥᱤᱨᱯ ᱥᱳᱥᱟᱞ ᱢᱤᱰᱤᱭᱟ ᱠᱮ ᱢᱟᱫᱷᱭᱚᱢ ᱛᱮ ᱵᱟᱲᱟᱭ ᱧᱟᱢ ᱠᱟᱱᱟ᱾ ᱟᱨ ᱵᱟᱹᱠᱤ ᱟᱯᱮ ᱡᱟᱦᱟᱸ ᱛᱤᱱᱟᱹᱜ ᱜᱮ ᱱᱚᱣᱟ ᱠᱷᱚᱱ ᱵᱮᱥᱤ ᱡᱟᱱᱠᱟᱨᱤ ᱢᱮᱱᱟᱜ ᱛᱟᱯᱮ ᱠᱷᱟᱱ, ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ᱾ ᱟᱯᱮ ᱴᱷᱮᱱ ᱱᱚᱣᱟ ᱠᱟᱛᱷᱟ ᱱᱚᱣᱟ ᱞᱟᱹᱜᱤᱫ ᱱᱮᱦᱚᱨ ᱛᱟᱦᱮᱱᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾